ᱯᱩᱭᱞᱩ ᱨᱮ ᱥᱟᱱᱟᱢ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱮᱫ ᱟᱹᱧ ᱵᱮᱥ ᱨᱮᱜᱮ ᱢᱮᱱᱟᱜ ᱯᱮᱭᱟ ᱯᱟᱞᱮ᱾ ᱤᱧ ᱦᱚᱸ ᱵᱮᱥ ᱨᱮᱜᱮ ᱢᱤᱱᱟᱹᱧᱟ᱾ ᱛᱚ ᱱᱚᱣᱟ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ᱾ ᱵᱟᱥᱠᱮ ᱫᱟᱠᱟ, ᱥᱩᱠᱟᱹ ᱩᱛᱩ ᱟᱨ ᱵᱤᱞᱟᱹᱛᱤ ᱨᱟᱯᱟᱜ ᱟᱨ ᱵᱮᱸᱜᱟᱲ ᱩᱛᱩ᱾ ᱟᱹᱰᱤ ᱢᱚᱡᱽ ᱵᱩᱡᱷᱟᱹᱜ ᱠᱟᱱᱟ᱾ ᱟᱹᱰᱤ ᱢᱚᱡᱽ ᱵᱩᱡᱷᱟᱹᱜ ᱠᱟᱱᱟ᱾ ଲଙ୍କା 1 ନମ୍ବର ପାଣି ଢଳା ହେଇଛି ଯେ ପଡିନି। ଫୁଲକୋବି। ᱧᱟᱢ ᱠᱮᱜᱼᱟᱢ ᱢᱟᱹᱨᱤᱪ? ᱪᱚᱞᱮ ᱡᱚᱢᱟ᱾ ᱞᱮ ᱢᱟᱥᱮ ᱦᱟᱹᱴᱤᱧ ᱟᱹᱧ ᱢᱮ ᱢᱟᱹᱨᱤᱪ ᱛᱚᱵᱮ᱾ ᱠᱮᱪᱟᱜ ᱫᱚ ᱜᱟᱱᱚᱜ ᱠᱟᱱᱟ᱾ ᱟᱹᱵᱤᱱ ᱚᱠᱟ ᱫᱤᱥᱚᱢ ᱠᱷᱚᱱ ᱵᱤᱱ ᱦᱮᱡ ᱟᱠᱟᱱᱟ? ᱠᱟᱹᱴᱤᱡ ᱵᱤᱱ ᱞᱟᱹᱭ ᱧᱚᱜᱟ᱾ ᱦᱮᱸ᱾ ᱟᱱᱫᱷᱟᱨᱯᱩᱨ᱾ ᱱᱚᱣᱟᱧ ᱪᱟᱠᱷᱟ ᱵᱤᱰᱟᱹᱣ ᱠᱮᱜᱼᱟ ᱛᱚᱵᱮ᱾ ᱯᱷᱟᱭᱱᱟᱞᱤ ᱱᱤᱛᱚᱜ ᱥᱟᱭᱤᱰ ᱨᱮᱜᱮ ᱢᱤᱱᱟᱹᱧᱟ ᱛᱟᱵᱚ᱾ ᱟᱨ ᱠᱟᱹᱢᱤ ᱡᱳᱨᱥᱳᱨ ᱪᱟᱹᱞᱩ ᱟᱠᱟᱱᱟ ᱛᱮᱦᱮᱧ ᱫᱚ᱾ ᱟᱨ ᱦᱚᱞᱟ ᱡᱟᱦᱟᱸ ᱨᱮ ᱠᱟᱹᱢᱤ ᱱᱚᱣᱟ ᱰᱨᱮᱱ ᱞᱟᱜ ᱠᱟᱱ ᱛᱟᱦᱮᱸᱫ, ᱛᱮᱦᱮᱧ ᱦᱚᱸ ᱛᱟᱵᱚ ᱚᱸᱰᱮ ᱜᱤᱧ ᱯᱟᱲᱟᱣ ᱟᱠᱟᱱᱟ᱾ ᱱᱚᱰᱮ ᱪᱟᱹᱞᱩ ᱟᱠᱟᱱᱟ, ᱢᱮᱥᱤᱱ ᱞᱳᱰ ᱮ ᱮᱢᱮᱜᱼᱟ, ᱢᱤᱫᱴᱟᱝ ᱜᱟᱹᱰᱤ ᱞᱳᱰᱚᱜ ᱠᱟᱱ ᱜᱮᱭᱟ᱾ ᱚᱱᱟ ᱪᱟᱵᱟ ᱠᱮᱜᱼᱟ ᱞᱤᱧ, ᱚᱱᱮ ᱚᱱᱠᱟᱛᱮ ᱞᱟ ᱠᱮᱜᱼᱟᱭ᱾ ᱵᱟᱨᱭᱟ ᱜᱟᱹᱰᱤ ᱞᱤᱧ ᱞᱟᱜᱟᱣ ᱟᱠᱟᱫᱼᱟ ᱛᱟᱵᱚ᱾ ᱟᱨ ᱱᱚᱣᱟ ᱥᱮᱬᱟ ᱢᱮᱥᱤᱱ ᱠᱟᱱᱟ ᱥᱮ, ᱚᱱᱟᱛᱮ ᱵᱟᱨᱭᱟ ᱜᱟᱹᱰᱤ ᱞᱤᱧ ᱞᱟᱜᱟᱣ ᱟᱠᱟᱫᱼᱟ᱾ ᱟᱫᱚ ᱟᱨ ᱵᱟᱨᱭᱟ ᱜᱟᱹᱰᱤ ᱵᱟᱠᱷᱟᱱ ᱢᱮᱥᱤᱱ ᱛᱤᱸᱜᱩᱱ ᱠᱟᱱᱟ ᱪᱮ, ᱵᱟᱨᱭᱟ ᱜᱟᱹᱰᱤ ᱠᱷᱟᱱ ᱫᱚ ᱢᱮᱥᱤᱱ ᱦᱚᱸ ᱵᱟᱭ ᱛᱤᱸᱜᱩᱱᱟ ᱟᱨ ᱜᱟᱹᱰᱤ ᱦᱚᱸ ᱵᱟᱭ ᱛᱤᱸᱜᱩᱱᱟ, ᱠᱚᱱᱴᱤᱱᱤᱭᱩ ᱪᱟᱹᱞᱩ ᱠᱚᱜ ᱜᱮᱭᱟ᱾ ᱯᱷᱟᱭᱱᱟᱞᱤ ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮ ᱠᱟᱹᱴᱤᱡ ᱡᱤᱨᱟᱹᱣ ᱧᱚᱜ ᱦᱩᱭ ᱟᱠᱟᱱᱟ᱾ ᱟᱨ ᱛᱮᱦᱮᱧ ᱢᱟ ᱨᱳᱵᱵᱟᱨ ᱠᱟᱱᱟ ᱱᱟᱦᱟᱜ, ᱟᱬᱜᱟᱛ ᱨᱮᱜᱮ ᱪᱟᱞᱟᱣ ᱦᱩᱭᱩᱜᱼᱟ᱾ ᱛᱮᱦᱮᱧ ᱫᱚ ᱵᱟᱭᱤᱠ ᱤᱧ ᱟᱹᱜᱩ ᱛᱚᱨᱟ ᱟᱠᱟᱫᱼᱟ ᱛᱟᱵᱚ, ᱚᱱᱠᱟᱜᱮ ᱫᱟᱬᱟ ᱫᱟᱬᱟ ᱛᱮ ᱪᱟᱞᱟᱣ ᱦᱩᱭᱩᱜᱼᱟ ᱱᱟᱦᱟᱜ᱾ ᱰᱚᱢᱲᱟ ᱠᱟᱹᱴᱤᱡ ᱵᱚᱞᱚ ᱛᱚᱨᱟ ᱧᱚᱜ ᱦᱩᱭᱩᱜᱼᱟ᱾ ᱨᱳᱵᱵᱟᱨ ᱫᱤᱱ ᱫᱚ ᱟᱞᱮ ᱫᱚ ᱟᱬᱜᱟᱛ ᱨᱮᱜᱮ ᱞᱮ ᱪᱷᱩᱴᱤᱜᱼᱟ᱾ ᱚᱠᱟ ᱚᱠᱟ ᱡᱚᱦᱚᱜ ᱪᱚ 1ᱴᱮ ᱨᱮᱞᱮ ᱪᱷᱩᱴᱤᱜᱼᱟ, ᱟᱨ ᱵᱟᱠᱷᱟᱱ ᱫᱚ 3ᱴᱟ ᱨᱮ᱾ ᱠᱟᱹᱢᱤ ᱠᱚ ᱡᱩᱫᱤ ᱡᱟᱹᱥᱛᱤ ᱛᱟᱦᱮᱱᱟ, ᱮᱱᱠᱷᱟᱱ ᱫᱚ 3ᱴᱟ ᱨᱮᱞᱮ ᱪᱷᱩᱴᱤᱜᱼᱟ, ᱟᱨ ᱵᱟᱠᱷᱟᱱ 4ᱴᱟ ᱨᱮ᱾ ᱟᱨ ᱚᱠᱟ ᱡᱚᱦᱚᱜ ᱠᱟᱹᱢᱤ ᱠᱚ ᱵᱟᱭ ᱛᱟᱦᱮᱱᱟ, ᱮᱱᱠᱷᱟᱱ ᱫᱚ ᱜᱩᱴᱟᱹ ᱨᱮᱜᱮ ᱞᱮ ᱪᱷᱩᱴᱤᱜᱼᱟ᱾ ᱟᱫᱚ ᱛᱮᱦᱮᱧ ᱚᱱᱠᱟ ᱠᱟᱹᱢᱤ ᱵᱟᱹᱱᱩᱜ ᱟᱹᱱᱤᱡ, ᱛᱚ ᱟᱬᱜᱟᱛ ᱨᱮᱜᱮ ᱞᱮ ᱪᱷᱩᱴᱤ ᱟᱠᱟᱱᱟ ᱱᱟᱦᱟᱜ᱾ ᱱᱤᱛᱚᱜ ᱫᱟᱠᱟ ᱠᱚ ᱡᱚᱢ ᱵᱟᱲᱟ ᱠᱟᱛᱮ ᱱᱚᱛᱮ ᱫᱟᱨᱮ ᱩᱢᱩᱞ ᱥᱮᱫ ᱨᱮ ᱫᱩᱲᱩᱵ ᱵᱟᱲᱟ ᱦᱩᱭ ᱧᱚᱜ ᱟᱠᱟᱱᱟ᱾ ᱪᱚᱞᱚ, ᱪᱚᱞᱚ᱾ ᱪᱚᱞᱚ, ᱛᱚᱵᱮ ᱩᱴᱷᱟᱹᱣ ᱞᱮᱱ ᱜᱮᱵᱚ᱾ ᱜᱤᱛᱤᱡ ᱜᱤᱛᱤᱡ ᱡᱟᱹᱯᱤᱫ ᱩᱛᱟᱹᱨ ᱠᱮᱜ ᱟᱹᱧ ᱵᱚᱭᱦᱟ᱾ ᱪᱮᱫ ᱮᱢ ᱢᱮᱱᱟ, ᱱᱤᱛᱚᱜ ᱵᱮᱨᱮᱫ ᱮᱱᱟᱹᱧ, ᱪᱟᱞᱟᱣ ᱦᱩᱭᱩᱜᱼᱟ᱾ ᱱᱚᱰᱮ ᱜᱟᱹᱰᱤ, ᱪᱚᱞᱚ ᱪᱟᱞᱟᱣ ᱞᱮᱱ ᱜᱮᱵᱚ᱾